ᱠᱟᱱᱟ ᱪᱟᱞᱠᱟᱹᱱᱤ? ᱡᱷᱚᱛᱚ ᱡᱚᱵᱽᱨᱟ ᱱᱚᱛᱮ ᱜᱮ ᱱᱟᱢ ᱡᱚᱜ ᱟᱹᱜᱩᱭᱮᱫ ᱫᱚ ᱱᱟ᱾ ᱟᱢ ᱥᱮᱱ ᱵᱟᱢ ᱡᱚᱜ ᱤᱫᱤᱭᱟ ᱱᱟ? ᱚᱠᱟᱨᱮ ᱱᱟ ᱟᱢ ᱴᱷᱮᱱ ᱫᱚᱧ ᱡᱚᱜ ᱤᱫᱤ ᱠᱮᱭᱟ? ᱤᱧ ᱢᱟ ᱚᱱᱮ ᱚᱸᱰᱮᱧ ᱡᱚᱜ ᱤᱫᱤ ᱦᱚᱴᱚ ᱟᱠᱟᱫ᱾ ᱚᱱᱮ ᱚᱸᱰᱮ ᱜᱮᱢ ᱡᱚᱜ ᱤᱫᱤ ᱟᱠᱟᱫ, ᱟᱫᱚ ᱤᱧ ᱯᱟᱥᱴᱟᱢ ᱡᱚᱜ ᱟᱹᱜᱩᱭᱮᱫ ᱫᱚ ᱱᱟ᱾ ᱟᱢ ᱯᱟᱥᱴᱟ ᱵᱟᱢ ᱤᱫᱤᱭᱟ ᱱᱟ? ᱮᱱᱟ ᱦᱳᱭ, ᱚᱸᱰᱮᱧ ᱡᱚᱜ ᱟᱠᱟᱫ᱾ ᱟᱢ ᱡᱟᱦᱟᱸ ᱦᱤᱞᱳᱜ ᱤᱧ ᱫᱟᱜ ᱤᱧ ᱞᱩ ᱞᱮᱫ ᱫᱚ, ᱚᱱᱟᱢ ᱟᱨᱮᱡ ᱜᱤᱰᱤ ᱠᱮᱫ᱾ ᱪᱮᱫ ᱤᱧ ᱢᱮᱛᱟᱜ ᱢᱮ ᱛᱟᱦᱮᱱ? ᱫᱟᱜ ᱤᱧ ᱟᱨᱮᱡ ᱞᱮᱫ ᱛᱟᱢᱟ᱾ ᱟᱫᱚ ᱤᱧᱟᱹᱜ ᱫᱚ ᱱᱟ, ᱚᱱᱟ ᱢᱟᱦᱫᱮᱨ ᱦᱤᱞᱳᱜ ᱱᱟ ᱤᱧᱟᱹᱜ ᱰᱤᱪᱠᱟᱹ ᱨᱮᱱᱟᱜ ᱫᱟᱜ ᱱᱟᱢ ᱟᱨᱮᱡ ᱞᱮᱫ ᱛᱤᱧ ᱫᱚ᱾ ᱚᱠᱟ ᱨᱮᱱᱟᱜ ᱟᱨᱮᱡ ᱠᱮᱫ ᱛᱟᱢᱟ? ᱵᱟᱹᱧ ᱟᱨᱮᱡ ᱵᱟᱲᱟ ᱟᱠᱟᱫ ᱛᱟᱢᱟ ᱤᱧ᱾ ᱤᱧᱟᱹᱜ ᱵᱟᱹᱞᱴᱤ ᱨᱮᱫᱚ ᱫᱟᱜ ᱠᱚᱫᱚ ᱟᱞᱚᱢ ᱞᱩ ᱵᱟᱲᱟᱭᱟ ᱱᱟ᱾ ᱵᱟᱹᱧ ᱞᱩᱭᱟ ᱱᱟ᱾ ᱟᱞᱚᱢ ᱞᱩᱭ ᱛᱤᱧᱟ᱾ ᱤᱧ ᱦᱚᱸᱧ ᱠᱤᱨᱤᱧ ᱡᱚᱝᱟ ᱱᱟᱣᱟᱱᱟᱜ᱾ ᱠᱤᱨᱤᱧ ᱡᱚᱝᱟᱜ ᱢᱮ ᱱᱟ᱾ ᱦᱳᱭ, ᱠᱤᱨᱤᱧ ᱡᱚᱝᱟᱹᱧ᱾ ᱦᱳᱭ ᱱᱟ, ᱚᱱᱟ ᱛᱮᱜᱮ ᱢᱟ ᱟᱹᱰᱤ ᱜᱟᱱ ᱢᱟ ᱵᱤᱱ ᱠᱤᱨᱤᱧ ᱠᱟᱣᱱᱟ᱾ ᱚᱱᱟ ᱛᱮᱜᱮ ᱱᱟ ᱟᱹᱞᱤᱧᱟᱜ ᱥᱟᱭᱠᱮᱞ ᱫᱚ ᱱᱟ ᱪᱮᱫᱟᱜ ᱱᱟ ᱵᱤᱱ ᱫᱮᱡ ᱵᱟᱲᱟᱜ ᱠᱟᱱᱟ ᱱᱟ? ᱮᱱᱟ ᱦᱳᱭ, ᱠᱤᱨᱤᱧ ᱠᱟᱣᱱᱟᱞᱤᱧ᱾ ᱟᱨ ᱥᱟᱭᱠᱮᱞ ᱫᱚ ᱵᱟᱹᱞᱤᱧ ᱠᱤᱨᱤᱧ ᱠᱟᱣᱱ ᱜᱮᱭᱟ᱾ ᱫᱚᱨᱠᱟᱨ ᱛᱟᱦᱮᱸ ᱠᱟᱱ ᱛᱮᱞᱤᱧ ᱪᱟᱞᱟᱣᱮᱱᱟ᱾ ᱟᱫᱚ ᱪᱮᱫ ᱪᱤᱠᱟᱹᱭᱮᱱᱟ? ᱟᱹᱞᱤᱧ ᱦᱚᱸ ᱜᱟᱹᱰᱤ ᱞᱤᱧ ᱠᱤᱨᱤᱧ ᱡᱚᱝᱟ ᱱᱟᱣᱟ ᱱᱟᱣᱟ᱾ ᱦᱳᱭ ᱱᱟ, ᱠᱤᱨᱤᱧ ᱡᱚᱝᱟᱜ ᱵᱤᱱ᱾ ᱚᱱᱟ ᱛᱮᱜᱮ ᱱᱟ ᱩᱱᱟᱹᱜ ᱰᱷᱮᱨ ᱜᱟᱹᱰᱤ ᱠᱚᱫᱚ ᱵᱤᱱ ᱠᱤᱨᱤᱧ ᱠᱟᱣᱱᱟ, ᱵᱟᱹᱞᱴᱤ ᱠᱚᱦᱚᱸ ᱵᱤᱱ ᱠᱤᱨᱤᱧ ᱠᱟᱣᱱᱟ᱾ ᱮᱱᱟ ᱵᱟᱹᱞᱤᱧ ᱠᱤᱨᱤᱧ ᱟᱠᱟᱫ, ᱠᱤᱨᱤᱧ ᱟᱹᱜᱩ ᱞᱮᱠᱷᱟᱱ ᱞᱤᱧ ᱧᱮᱞ ᱢᱮ, ᱟᱹᱞᱤᱧ ᱦᱚᱸ ᱵᱟᱹᱞᱤᱧ ᱮᱢᱟ᱾ ᱟᱞᱚ ᱱᱟ ᱵᱤᱱ ᱮᱢᱚᱜᱼᱟ, ᱟᱹᱞᱤᱧᱟᱜ ᱤᱫᱤ ᱠᱟᱛᱮ ᱫᱚ ᱟᱹᱞᱤᱧ ᱠᱚᱫᱚ ᱵᱟᱹᱞᱤᱧ ᱟᱹᱥᱩᱞ ᱵᱟᱲᱟᱜ ᱠᱟᱱᱟ᱾ ᱟᱹᱞᱤᱧᱟᱜ ᱤᱫᱤ ᱠᱟᱛᱮ ᱟᱹᱵᱤᱱ ᱫᱚᱵᱤᱱ ᱟᱹᱥᱩᱞᱚᱜ ᱠᱟᱱᱟ᱾ ᱦᱮᱸ ᱱᱟ, ᱤᱧ ᱱᱟ ᱦᱟᱺᱰᱤ ᱱᱟᱢ ᱵᱚᱰᱚᱡ ᱠᱮᱫ ᱫᱚ ᱱᱟ, ᱤᱧᱟᱜ ᱪᱟᱞᱟᱜ ᱤᱫᱤ ᱠᱟᱛᱮ ᱱᱟᱢ ᱵᱚᱰᱚᱡ ᱠᱮᱜᱼᱟ᱾ ᱦᱮᱸ ᱱᱟ, ᱵᱟᱢ ᱠᱤᱨᱤᱧᱟ ᱱᱟ? ᱮᱱᱟ ᱦᱳᱭ, ᱵᱟᱝ ᱛᱟᱦᱮᱸ ᱠᱟᱱ ᱛᱮᱜᱮ ᱛᱚᱧ ᱟᱹᱜᱩ ᱠᱮᱫ ᱛᱟᱢ ᱛᱮᱧ ᱵᱚᱰᱚᱡ ᱠᱮᱜᱼᱟ, ᱵᱟᱠᱷᱟᱱ ᱫᱚ ᱪᱮᱫᱟᱜ? ᱦᱮᱸ ᱛᱚ ᱱᱟ ᱪᱟᱞᱟᱠᱤ, ᱟᱹᱵᱤᱱ ᱩᱱᱤ ᱥᱤᱢ ᱤᱫᱤᱭ ᱛᱟᱹᱵᱤᱱ, ᱟᱹᱞᱤᱧᱟᱜ ᱚᱲᱟᱜ ᱨᱮ ᱪᱮᱫᱟᱜ ᱱᱟ ᱵᱚᱨᱥᱮᱭᱟ ᱱᱟ? ᱵᱟᱝᱠᱷᱟᱱ ᱱᱟ ᱵᱤᱞᱤ ᱠᱚᱞᱤᱧ ᱡᱚᱢ ᱛᱟᱭᱟ ᱦᱟᱸᱜ᱾ ᱦᱳᱭ ᱱᱟ, ᱟᱹᱜᱩᱭᱮᱭᱟᱹᱧ᱾ ᱨᱟᱝᱠᱟ ᱪᱮᱛᱟᱱ ᱫᱚ ᱵᱟᱢ ᱧᱮᱞᱮᱫ ᱠᱤᱱᱟ? ᱤᱧ ᱮᱸᱜᱟ ᱵᱤᱞᱤ ᱵᱤᱱ ᱡᱚᱢ ᱜᱚᱫ ᱞᱟᱹᱜᱤᱫ᱾ ᱦᱳᱭ ᱱᱟ, ᱵᱚᱨᱥᱟ ᱥᱩᱫᱷᱟᱹᱧ ᱜᱚᱜ ᱟᱹᱜᱩᱭ ᱛᱤᱧᱟ᱾ ᱟᱨ ᱪᱮᱫ ᱵᱤᱱ ᱞᱟᱹᱭᱮᱜᱼᱟ? ᱮᱱᱟ ᱜᱚᱜ ᱤᱫᱤ ᱛᱟᱢ, ᱟᱨ ᱵᱟᱝᱠᱷᱟᱱ ᱛᱟᱣᱟ ᱜᱚᱡ ᱛᱟᱢᱟᱹᱧ ᱦᱟᱸᱜ᱾ ᱥᱤᱢ ᱠᱚ ᱟᱞᱚᱵᱤᱱ ᱜᱚᱡ ᱵᱟᱲᱟᱭ ᱛᱟᱹᱞᱤᱧᱟ, ᱟᱨ ᱵᱟᱝᱠᱷᱟᱱ ᱩᱱᱤ ᱢᱮᱨᱚᱢ ᱡᱮ ᱵᱟᱵᱤᱱ ᱛᱚᱞ ᱟᱠᱟᱫᱮᱭᱟ, ᱩᱱᱤ ᱦᱚᱸ ᱛᱮᱦᱮᱧ ᱜᱤᱧ ᱜᱚᱡ ᱩᱛᱟᱹᱨᱮᱭᱟ᱾ ᱪᱮᱫ ᱮᱢ ᱢᱮᱱᱮᱫᱼᱟ? ᱪᱮᱫ ᱠᱟᱛᱷᱟᱢ ᱢᱮᱱᱮᱫᱼᱟ? ᱪᱮᱫ ᱠᱟᱛᱷᱟᱢ ᱢᱮᱱᱮᱫᱼᱟ? ᱟᱢ ᱫᱚ ᱪᱮᱫ ᱮᱢ ᱢᱮᱱᱮᱫᱼᱟ? ᱪᱮᱫ ᱮᱢ ᱢᱮᱱᱮᱫᱼᱟ? ᱤᱧ ᱫᱚ ᱱᱚᱣᱟ ᱨᱤᱱᱤᱡ ᱢᱟᱨᱟᱝ ᱵᱟᱹᱦᱩ ᱠᱟᱹᱱᱟᱹᱧ᱾ ᱪᱮᱫ ᱟᱢ ᱜᱮ ᱢᱟᱨᱟᱝ ᱵᱟᱹᱦᱩ ᱮᱱᱟᱢ, ᱟᱢᱟᱜ ᱜᱮ ᱦᱚᱠᱫᱟᱨ ᱫᱚ, ᱤᱧᱟᱹᱜ ᱫᱚ ᱵᱟᱹᱪᱩᱜ ᱟᱹᱱᱤᱡ ᱵᱟᱝ? ᱦᱳᱭ ᱱᱟ, ᱵᱟᱹᱪᱩᱜ ᱟᱹᱱᱤᱡ, ᱤᱧᱟᱹᱜ ᱫᱚ ᱢᱮᱱᱟᱜᱼᱟ᱾ ᱪᱮᱫ ᱮᱢ ᱢᱮᱱᱮᱫᱼᱟ? ᱪᱮᱫ ᱮᱢ ᱢᱮᱱᱮᱫᱼᱟ? ᱟᱢ ᱫᱚ ᱳᱭ ᱱᱟ, ᱳᱭ ᱱᱟ, ᱜᱚᱡ ᱠᱤᱫᱤᱧᱟ, ᱤᱧ ᱜᱚᱡ ᱠᱤᱫᱤᱧᱟ ᱱᱟ᱾ ᱱᱟ, ᱚᱠᱚᱭ ᱚᱠᱟ ᱠᱚᱨᱮ ᱢᱮᱱᱟᱜ ᱯᱮᱭᱟ, ᱦᱤᱡᱩᱜ ᱯᱮ ᱱᱟ᱾ ᱱᱟ, ᱤᱧ ᱦᱚᱸ ᱵᱟᱹᱧ ᱵᱟᱧᱪᱟᱣ ᱫᱟᱲᱮᱭᱟᱜ ᱠᱟᱱᱟ᱾ ᱟᱢ ᱫᱚᱧ ᱵᱟᱹᱜᱤᱭᱟᱢ ᱠᱟᱱᱟ᱾ ᱵᱟᱝ, ᱟᱢ ᱫᱚᱧ ᱵᱟᱹᱜᱤᱭᱟᱢ ᱠᱟᱱᱟ᱾ ᱦᱤᱡᱩᱜ ᱯᱮ, ᱦᱤᱡᱩᱜ ᱯᱮ᱾ ᱦᱤᱡᱩᱜ ᱯᱮ, ᱦᱤᱡᱩᱜ ᱯᱮ᱾ ᱚᱠᱚᱭ ᱱᱟ ᱦᱤᱡᱩᱜ ᱟᱭ? ᱦᱮᱨᱮᱞ ᱱᱟ ᱦᱤᱡᱩᱜᱼᱟ᱾ ᱢᱟ ᱱᱟ, ᱚᱠᱚᱭ ᱱᱟ ᱦᱤᱡᱩᱜ ᱟᱭ? ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱚᱠᱚᱭ ᱠᱚ ᱢᱮᱱᱟᱜ ᱯᱮᱭᱟ? ᱚᱠᱚᱭ ᱢᱮᱱᱟᱜ ᱯᱮᱭᱟ? ᱜᱚᱡ ᱠᱤᱫᱤᱧᱟᱭ, ᱜᱚᱡ ᱠᱮᱫ ᱢᱮ᱾ ᱢᱟ ᱱᱟ᱾ ᱵᱩᱡᱷᱟᱹᱣ ᱠᱮᱜᱼᱟᱢ ᱵᱚᱠᱚᱧ? ᱦᱚᱸ ᱫᱟ᱾ ᱨᱟᱢᱚ ᱵᱩᱰᱷᱤ ᱚᱲᱟᱜ ᱨᱮ ᱡᱟᱦᱟᱸ ᱦᱟᱺᱰᱤ ᱵᱟᱞᱟᱝ ᱧᱩ ᱠᱮᱜᱼᱟ, ᱦᱳᱭ᱾ ᱟᱹᱰᱤ ᱥᱤᱵᱤᱞᱟ᱾ ᱭᱟ, ᱳᱭ ᱭᱟ, ᱟᱹᱰᱤ ᱥᱤᱵᱤᱞᱟ᱾ ᱤᱧ ᱢᱟ ᱵᱚᱦᱚᱜ ᱟᱹᱪᱩᱨ ᱜᱚᱫ ᱮᱱ ᱛᱤᱧᱟ, ᱵᱩᱞᱵᱩᱞ ᱜᱤᱧ ᱵᱩᱡᱷᱟᱹᱣ ᱠᱮᱜᱼᱟ᱾ ᱭᱟ, ᱦᱮᱲᱮᱢ ᱢᱮᱥᱟ ᱠᱷᱟᱨᱟ ᱫᱚ ᱪᱤᱠᱟ ᱵᱟᱢ ᱵᱩᱞᱩᱜᱼᱟ? ᱚᱱᱟ ᱜᱮᱛᱚ, ᱚᱱᱟ ᱜᱮᱛᱚ᱾ ᱟᱹᱰᱤ ᱥᱤᱵᱤᱞ ᱯᱟᱹᱛᱭᱟᱹᱣ ᱠᱟᱣ ᱛᱤᱧ ᱦᱟᱺᱰᱤᱴᱟ᱾ ᱫᱷᱤᱱᱟᱹᱝ ᱵᱟᱠᱷᱟᱱ ᱚᱱᱟ ᱜᱟᱰᱟ ᱥᱮᱱ ᱠᱚ ᱨᱩᱣᱟᱹᱲ ᱠᱟᱛᱮ ᱟᱨ ᱫᱚᱦᱲᱟ ᱞᱟᱝ ᱪᱟᱞᱟᱜᱼᱟ᱾ ᱫᱩᱥᱨᱟᱹ ᱞᱟᱝ ᱪᱟᱞᱟᱜᱼᱟ᱾ ᱦᱳᱭ, ᱡᱟᱦᱟᱸ ᱞᱮᱠᱟ ᱭᱟ, ᱵᱚᱠᱚᱧ᱾ ᱚᱠᱚᱭ ᱭᱟ ᱠᱚ ᱨᱚᱲᱮᱫᱼᱟ? ᱢᱟᱱᱦᱟ, ᱢᱟᱱᱦᱟ᱾ ᱱᱚᱛᱮ ᱨᱮ᱾ ᱠᱚ ᱠᱷᱟᱹᱯᱟᱹᱨᱤᱜ ᱠᱟᱱᱟ᱾ ᱚᱠᱚᱭ ᱵᱟᱹᱦᱩ ᱠᱩᱲᱤ? ᱟᱲᱟᱝ ᱮᱢ ᱟᱸᱡᱚᱢ ᱴᱷᱤᱠᱟᱹ? ᱭᱟ, ᱦᱳᱭ, ᱱᱚᱣᱟ ᱚᱲᱟᱜ ᱨᱮᱱ ᱜᱮ ᱥᱮ ᱟᱵᱚ ᱱᱚᱣᱟ ᱚᱲᱟᱜ ᱦᱟᱱᱟ ᱯᱟᱥᱴᱟ ᱟᱵᱚ ᱚᱲᱟᱜ ᱨᱮᱱ? ᱵᱟᱝᱟ, ᱱᱚᱣᱟ ᱭᱟ, ᱱᱩᱠᱩ ᱫᱤᱱ ᱜᱮᱠᱚ ᱵᱩᱞᱩᱜᱼᱟ, ᱱᱩᱠᱩ ᱜᱮᱠᱚ ᱠᱷᱟᱹᱯᱟᱹᱨᱤᱜ ᱠᱟᱱᱟ᱾ ᱱᱩᱠᱩ ᱜᱮ ᱭᱟ, ᱟᱞᱟᱝ ᱨᱮᱱ ᱮᱨᱟ ᱞᱮᱠᱟ ᱮᱨᱟ᱾ ᱟᱞᱟᱝ ᱨᱮᱱ ᱮᱨᱟ ᱞᱮᱠᱟ ᱮᱨᱟ᱾ ᱮᱨᱟ ᱜᱮ ᱵᱟᱢ ᱧᱟᱢ ᱠᱚᱣᱟ᱾ ᱥᱮ ᱭᱟ, ᱪᱮᱫ ᱮᱢ ᱢᱮᱛᱟ ᱠᱚᱣᱟ? ᱠᱷᱟᱹᱯᱟᱹᱨᱤ ᱜᱮ ᱢᱤᱫ ᱫᱤᱱ ᱦᱚᱸ᱾ ᱢᱤᱫ ᱫᱤᱱ ᱦᱚᱸ ᱵᱟᱝ᱾ ᱩᱠᱩᱨ, ᱱᱩᱱᱟᱹᱜ ᱫᱤᱱ ᱦᱩᱭᱮᱱᱟ, ᱱᱩᱱᱟᱹᱜ ᱫᱤᱱ ᱦᱩᱭᱮᱱᱟ᱾ ᱵᱚᱭᱦᱟ ᱠᱩᱲᱤ ᱞᱮᱠᱟ᱾ ᱦᱚᱸ᱾ ᱢᱮᱥᱟ ᱠᱟᱛᱮ ᱢᱮᱱᱟᱜ᱾ ᱢᱮᱥᱟ ᱠᱟᱛᱮ ᱢᱮᱱᱟᱜ ᱟᱠᱟᱫ ᱠᱤᱱᱟ᱾ ᱟᱞᱚᱢ ᱞᱟᱹᱭᱟ, ᱟᱞᱚᱢ ᱞᱟᱹᱭᱟ᱾ ᱤᱭᱟ ᱫᱟᱫᱟ, ᱠᱚᱭᱚᱜ ᱠᱤᱱ ᱢᱮᱥᱮ᱾ ᱭᱟ, ᱟᱞᱟᱝ ᱨᱮᱱ ᱵᱟᱹᱦᱩ ᱜᱮ, ᱟᱞᱟᱝ ᱨᱮᱱ᱾ ᱭᱟ, ᱭᱟ, ᱪᱚᱞᱚ, ᱪᱚᱞᱚ᱾ ᱟᱞᱟᱝ ᱨᱮᱱ ᱜᱮ ᱵᱟᱝ᱾ ᱭᱟ, ᱦᱤᱡᱩᱜ ᱢᱮ, ᱦᱤᱡᱩᱜ ᱢᱮ᱾ ᱟᱹᱰᱤ ᱡᱳᱨ ᱟᱢᱟᱜ ᱛᱤ ᱨᱟᱠᱟᱵ ᱠᱟᱱᱟ, ᱵᱟᱝᱟ? ᱵᱟᱹᱧ ᱜᱟᱱᱚᱜᱼᱟ᱾ ᱦᱟᱯᱮ, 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 ᱟᱞᱚᱵᱤᱱ ᱱᱤᱭᱟᱹ, ᱭᱟ, ᱟᱞᱚᱵᱤᱱ ᱱᱤᱭᱟᱹ᱾ ᱳ, ᱦᱚᱦᱚ ᱨᱮ ᱱᱩᱠᱤᱱ ᱦᱚᱲᱭᱟ᱾ ᱪᱮᱫ ᱪᱤᱠᱟᱹ ᱟᱠᱟᱱᱟ ᱞᱟᱹᱭ ᱵᱤᱱ ᱢᱟ? ᱭᱟ, ᱪᱮᱫ ᱪᱤᱠᱟᱹ ᱟᱠᱟᱱᱟ? ᱪᱮᱫ ᱠᱷᱟᱹᱛᱤᱨ ᱵᱤᱱ ᱱᱤᱭᱟᱹ ᱠᱟᱱᱟ ᱢᱟᱥᱮ? ᱢᱟᱹᱭᱡᱩ ᱟᱢ ᱜᱮ ᱠᱩᱞᱤᱭᱮ ᱢᱮ᱾ ᱟᱫᱚ ᱪᱮᱫ ᱪᱤᱠᱟᱹ ᱟᱠᱟᱱᱟ ᱢᱟᱥᱮ ᱞᱟᱹᱭ ᱢᱮ? ᱦᱤᱞᱤᱢ ᱜᱮ ᱠᱩᱞᱤᱭᱮ ᱢᱮ᱾ ᱢᱟᱭᱟ, ᱪᱮᱫ ᱪᱤᱠᱟᱹ ᱟᱠᱟᱱᱟ ᱞᱟᱹᱭ ᱢᱮ? ᱪᱮᱫ ᱪᱤᱠᱟᱹ ᱟᱠᱟᱱᱟ? ᱦᱳᱭ᱾ ᱢᱟᱹᱭᱡᱩ ᱟᱢ ᱪᱮᱫᱟᱜ ᱤᱧ ᱯᱟᱥᱴᱟ ᱠᱷᱚᱱ ᱡᱚᱵᱽᱨᱟ ᱫᱚ ᱡᱚᱜ ᱤᱫᱤᱭᱟ? ᱭᱟ, ᱱᱚᱣᱟ ᱠᱟᱛᱷᱟ ᱢᱟ ᱟᱢ ᱵᱟᱹᱦᱩ ᱫᱚ ᱟᱢ ᱵᱩᱡᱷᱟᱹᱣ ᱢᱮ, ᱤᱧ ᱵᱟᱹᱦᱩ ᱫᱚ ᱤᱧᱤᱧ ᱵᱩᱡᱷᱟᱹᱣ ᱡᱚᱵᱽᱨᱟ ᱠᱷᱟᱹᱛᱤᱨ ᱵᱤᱱ ᱛᱟᱯᱟᱢ ᱠᱟᱱᱟ? ᱚᱱᱟ ᱯᱚᱨᱮᱧ ᱢᱮᱛᱟ ᱫᱮ ᱠᱷᱟᱱ ᱯᱚᱨᱮ ᱟᱡ ᱜᱮ ᱡᱚᱞᱟᱣ ᱮᱱᱟᱭ᱾ ᱡᱚᱵᱽᱨᱟ ᱨᱮᱫᱚ ᱪᱮᱫ ᱥᱩᱠᱨᱤ ᱰᱷᱩᱢᱟᱹᱜ ᱠᱚ ᱛᱟᱦᱮᱸ ᱠᱟᱱᱟ ᱥᱮ ᱪᱮᱫ? ᱛᱟᱦᱮᱱ ᱵᱟᱝ ᱵᱟᱝ ᱛᱟᱦᱮᱱ, ᱪᱮᱫᱟᱜ ᱤᱧ ᱯᱟᱥᱴᱟ ᱛᱮ ᱡᱚᱜᱟ ᱥᱮ? ᱮ ᱵᱟᱹᱦᱩ, ᱡᱚᱵᱽᱨᱟ ᱵᱤᱱ ᱡᱚᱜ ᱤᱫᱤ ᱞᱮᱜᱼᱟ? ᱦᱳᱭ, ᱡᱚᱵᱽᱨᱟ ᱜᱮ ᱚᱱᱟ ᱚᱸᱰᱮ ᱞᱤᱧ ᱡᱚᱜ ᱤᱫᱤ ᱠᱮᱜᱼᱟ, ᱤᱱᱟᱹ ᱠᱷᱟᱱ ᱜᱮ ᱟᱸᱴ ᱜᱚᱫ ᱮᱱᱟᱭ᱾ ᱟᱫᱚ ᱵᱟᱹᱧ ᱟᱸᱴᱚᱜᱼᱟ, ᱢᱟᱱᱟ, ᱵᱟᱹᱧ ᱟᱸᱴᱚᱜᱼᱟ᱾ ᱦᱳᱭ, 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 ᱭᱟ, ᱟᱢ ᱵᱟᱹᱦᱩ, ᱟᱢ, ᱟᱫᱚ ᱪᱮᱫᱟᱜ ᱚᱱᱠᱟ ᱫᱚᱵᱤᱱ ᱦᱩᱨᱤᱭᱮᱜᱼᱟ? ᱦᱚᱲ ᱠᱚᱠᱚ ᱟᱸᱡᱚᱢ ᱠᱷᱟᱱ ᱪᱮᱫ ᱠᱚᱠᱚ ᱵᱷᱟᱹᱵᱤᱭᱟ ᱢᱟᱥᱮ? ᱫᱩ, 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 ᱟᱢᱟᱜ ᱨᱩᱢ ᱤᱫᱤᱭᱟᱢ ᱛᱟᱞᱟᱝ᱾ ᱦᱳᱭ, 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 ᱦᱳᱭ᱾ ᱫᱩ, ᱫᱮᱞᱟ ᱜᱚ, ᱫᱮᱞᱟ, ᱟᱞᱟᱝ ᱦᱚᱸ ᱫᱮᱞᱟ᱾ ᱪᱚᱞᱚ, ᱪᱚᱞᱚ, ᱫᱮᱞᱟ᱾ ᱮ ᱵᱚᱠᱚᱧ, ᱟᱢ ᱫᱩᱲᱩᱵ ᱛᱟᱞᱟᱝ ᱢᱮ᱾ ᱵᱩᱡᱷᱟᱹᱣ ᱠᱮᱜᱼᱟᱢ? ᱡᱟᱦᱟᱱᱟᱜ ᱫᱚ ᱡᱟᱦᱟᱸ ᱪᱤᱠᱟᱹᱭᱮᱱ ᱜᱮ, ᱦᱚᱸ᱾ ᱟᱞᱟᱝ ᱫᱚ ᱵᱟᱞᱟᱝ ᱵᱷᱤᱱᱟᱹᱜᱼᱟ᱾ ᱵᱟᱞᱟᱝ ᱵᱷᱤᱱᱟᱹᱜᱼᱟ ᱭᱟ᱾ ᱫᱟᱠᱟ ᱴᱩᱠᱩᱡ ᱵᱷᱤᱱᱟᱹ ᱟᱠᱟᱱᱟᱹᱧ, ᱯᱟᱹᱛᱭᱟᱹᱜ ᱠᱟᱱᱟ, ᱢᱮᱱᱠᱷᱟᱱ ᱵᱟᱹᱫ ᱵᱟᱹᱭᱦᱟᱹᱲ ᱠᱚᱫᱚ ᱵᱟᱞᱟᱝ ᱵᱷᱤᱱᱟᱹᱜᱼᱟ᱾ ᱵᱟᱞᱟᱝ ᱵᱷᱤᱱᱟᱹᱭᱟ, ᱥᱚᱢᱯᱚᱛᱤ ᱦᱚᱸ ᱵᱟᱝ ᱵᱷᱤᱱᱟᱹ ᱠᱟᱱᱟ, ᱵᱟᱹᱫ ᱵᱟᱹᱭᱦᱟᱹᱲ ᱦᱚᱸ ᱵᱟᱞᱟᱝ ᱵᱷᱤᱱᱟᱹᱭᱟ᱾ ᱭᱟ, ᱟᱞᱟᱝᱟᱜ ᱥᱩᱵᱤᱫᱷᱟ ᱚᱥᱩᱵᱤᱫᱷᱟ ᱨᱮ ᱟᱞᱟᱝ ᱠᱟᱹᱢᱤ ᱨᱮᱞᱟᱝ ᱦᱤᱡᱩᱜ ᱠᱟᱱᱟ᱾ ᱭᱟ, ᱤᱱᱟᱹ ᱦᱤᱞᱳᱜ ᱫᱟᱫᱟ, ᱦᱳᱭ᱾ ᱤᱱᱟᱹ ᱦᱤᱞᱳᱜ ᱤᱧ ᱛᱤᱱᱟᱹᱜ ᱵᱮᱥᱛᱚ ᱨᱤᱧ ᱛᱟᱦᱮᱸ ᱠᱟᱱᱟ, ᱦᱳᱭ, ᱢᱟᱥᱮ, ᱦᱳᱭ᱾ ᱡᱩᱫᱤ ᱦᱩᱱᱟᱹᱝ ᱥᱟᱭᱠᱮᱞ ᱵᱟᱢ ᱮᱢᱟᱹᱧᱟ, ᱮᱱᱠᱷᱟᱱ ᱫᱚ? ᱛᱚᱵᱮ ᱤᱧ ᱫᱚ ᱵᱟᱢ ᱪᱟᱞᱟᱣ ᱫᱟᱲᱮ ᱠᱚᱜᱼᱟ᱾ ᱵᱟᱹᱧ ᱪᱟᱞᱟᱣ ᱫᱟᱲᱮ ᱠᱚᱜᱼᱟ᱾ ᱭᱟ, ᱮᱱᱟᱝᱟᱜ ᱠᱟᱛᱷᱟ ᱜᱮ ᱵᱟᱢ ᱞᱟᱹᱭᱮᱜᱼᱟ᱾ ᱦᱟᱺᱰᱤ ᱞᱟᱝ ᱧᱩ ᱠᱮᱫ ᱫᱚ, ᱨᱟᱢᱚ ᱵᱩᱰᱷᱤ ᱴᱷᱮᱡ᱾ ᱦᱳᱭ᱾ ᱛᱚᱵᱮ ᱤᱧ ᱴᱷᱮᱡ ᱢᱟ ᱯᱩᱭᱥᱟᱹ ᱵᱟᱝ ᱛᱟᱦᱮᱸ ᱠᱟᱱᱟ᱾ ᱭᱟ, ᱤᱧᱤᱧ ᱮᱢᱟᱫ ᱢᱮᱭᱟ ᱢᱮᱱᱛᱮ ᱥᱮ ᱟᱞᱟᱝ ᱵᱟᱱᱟ ᱦᱚᱲ ᱞᱟᱝ ᱧᱩ ᱠᱮᱜᱼᱟ᱾ ᱚᱱᱟ ᱠᱷᱟᱹᱛᱤᱨ ᱛᱮ ᱪᱚ ᱰᱷᱚᱠ ᱰᱷᱚᱠ ᱵᱟᱨ ᱵᱟᱹᱴᱤᱧ ᱧᱩ ᱠᱮᱜᱼᱟ᱾ ᱟᱫᱚ? ᱵᱟᱠᱷᱟᱡ ᱢᱟ ᱛᱮᱦᱮᱧ ᱯᱟᱜᱽᱞᱟ ᱠᱟᱛᱮᱧ ᱫᱟᱬᱟ ᱵᱟᱲᱟ ᱠᱮᱭᱟ᱾ ᱟᱸᱡᱚᱢ ᱢᱮ ᱫᱟᱫᱟ, ᱦᱮᱸ᱾ ᱱᱩᱠᱤᱱ ᱢᱟᱹᱭᱡᱩᱣᱟᱜ ᱠᱟᱛᱷᱟ ᱛᱮᱫᱚ ᱵᱟᱞᱟᱝ ᱪᱟᱞᱟᱜᱼᱟ᱾ ᱟᱞᱟᱝ ᱵᱚᱭᱦᱟ ᱵᱮᱥ ᱢᱮᱱᱟᱜ ᱞᱟᱝ ᱠᱷᱟᱱ ᱫᱚ ᱥᱚᱝᱥᱟᱨ ᱵᱮᱥ ᱢᱮᱱᱟᱜ ᱛᱟᱵᱚᱱᱟ᱾ ᱴᱷᱤᱠ᱾ ᱟᱞᱟᱝ ᱫᱚ ᱭᱟ ᱛᱤᱥ ᱨᱮᱦᱚᱸ ᱵᱟᱞᱟᱝ ᱱᱮᱭᱟᱜᱼᱟ᱾ ᱛᱤᱥ ᱨᱮᱦᱚᱸ ᱵᱟᱞᱟᱝ ᱱᱮᱭᱟ᱾ ᱦᱚᱸ᱾ ᱵᱮᱱᱟᱣ ᱦᱚᱸ ᱵᱟᱞᱟᱝ ᱵᱮᱱᱟᱣ᱾ ᱭᱟ, ᱵᱚᱭᱦᱟ ᱥᱟᱹᱜᱟᱹᱭ ᱠᱷᱚᱱ ᱥᱟᱹᱜᱟᱹᱭ᱾ ᱛᱚᱵᱮ? ᱟᱫᱚ ᱵᱟᱠᱷᱟᱱ᱾ ᱭᱟ, ᱟᱞᱟᱝ ᱯᱩᱨᱟᱹ ᱤᱡ ᱠᱚ ᱤᱡ ᱛᱚᱯᱚᱞ ᱟᱠᱟᱱ ᱛᱟᱞᱟᱝᱟ᱾ ᱟᱫᱚ ᱵᱟᱠᱷᱟᱱ᱾ ᱟᱫᱚ? ᱫᱟᱜ ᱠᱚ ᱫᱟᱜ ᱢᱤᱫ ᱴᱷᱮᱱ ᱪᱟᱞᱟᱜ ᱠᱟᱱ ᱛᱚᱵᱮ? ᱛᱟᱞᱟᱝᱟ᱾ ᱪᱮᱫ ᱞᱮᱠᱟ ᱠᱚ ᱱᱩᱠᱤᱱ ᱢᱟᱹᱭᱡᱩᱣᱟᱜ ᱠᱟᱛᱷᱟ ᱫᱚ ᱵᱟᱞᱟᱝ ᱟᱸᱡᱚᱢᱟ᱾ ᱵᱟᱝ, ᱵᱟᱝ᱾ ᱟᱢ ᱡᱟᱦᱟᱱᱟᱜ ᱜᱮ ᱢᱮᱛᱟᱢᱟᱭ, ᱨᱩᱢ ᱵᱷᱤᱛᱤᱨ ᱨᱮ ᱪᱟᱞᱟᱣ ᱠᱟᱛᱮ, ᱞᱩᱛᱩᱨ ᱥᱩᱨ ᱨᱮ ᱵᱷᱤᱱᱟᱹ ᱠᱟᱛᱷᱟ ᱠᱚ ᱡᱩᱫᱤ ᱟᱞᱚᱢ ᱯᱟᱹᱛᱭᱟᱹᱜᱼᱟ᱾ ᱭᱟ, ᱵᱟᱹᱧ ᱯᱟᱹᱛᱭᱟᱹᱜᱼᱟ᱾ ᱦᱮᱸ᱾ ᱟᱨ ᱟᱢ ᱦᱚᱸ ᱛᱟᱞᱟᱝ, ᱦᱮᱸ᱾ ᱟᱢ ᱵᱟᱹᱦᱩ ᱡᱟᱦᱟᱱᱟᱜ ᱡᱩᱫᱤ ᱮᱲᱮ ᱠᱟᱛᱷᱟ ᱠᱚ ᱢᱮᱛᱟᱢᱟ, ᱢᱚᱴᱮ ᱟᱞᱚᱢ ᱯᱟᱹᱛᱭᱟᱹᱜᱼᱟ᱾ ᱵᱟᱹᱧ ᱯᱟᱹᱛᱭᱟᱹᱜᱼᱟ, ᱴᱳᱴᱟᱞ ᱵᱟᱹᱧ ᱯᱟᱹᱛᱭᱟᱹᱜᱼᱟ᱾ ᱟᱪᱪᱷᱟ, ᱛᱚᱵᱮ ᱟᱞᱟᱝ ᱴᱷᱤᱠ ᱫᱚ ᱜᱮᱭᱟ᱾ ᱟᱞᱟᱝ ᱜᱮ, ᱦᱮᱸ? ᱵᱩᱡᱷᱟᱹᱣ ᱠᱮᱜ ᱟᱢ ᱵᱚᱠᱚᱧ? ᱦᱚᱸ ᱫᱟ᱾ ᱚᱱᱟ ᱠᱷᱟᱹᱛᱤᱨ ᱠᱚ ᱢᱮᱱ ᱟᱠᱟᱜᱼᱟ, ᱵᱚᱰᱚᱡ ᱦᱟᱺᱰᱤ ᱠᱷᱚᱡ ᱦᱟᱺᱰᱤ ᱜᱮ ᱵᱟᱹᱱᱩᱜᱼᱟ᱾ ᱟᱨ ᱵᱚᱭᱦᱟ ᱫᱩᱞᱟᱹᱲ ᱠᱷᱚᱱ ᱫᱩᱞᱟᱹᱲ ᱜᱮ ᱵᱟᱹᱱᱩᱜᱼᱟ᱾ ᱥᱟᱹᱨᱤ ᱜᱮ᱾